ᱟᱵᱚ ᱪᱮᱫᱟᱜ ᱥᱟᱥᱟᱝ ᱫᱷᱩᱛᱤ ᱛᱮᱜᱮ ᱫᱷᱩᱛᱤ ᱠᱟᱛᱮ, ᱢᱟᱱᱮ, ᱵᱟᱹᱦᱩ ᱠᱩᱲᱤ ᱜᱤᱫᱽᱨᱟᱹ ᱵᱚᱱ ᱥᱤᱸᱫᱩᱨᱮᱭᱟ? ᱟᱨ ᱠᱩᱲᱤ ᱜᱤᱫᱽᱨᱟᱹ ᱦᱚᱸ ᱪᱮᱫᱟᱜ ᱥᱟᱥᱟᱝ ᱥᱟᱹᱲᱤ ᱛᱮ ᱵᱟᱸᱫᱮ ᱠᱟᱛᱮ ᱜᱮ ᱥᱤᱸᱫᱽᱨᱟᱹ ᱫᱟᱱ ᱫᱚ ᱦᱩᱭᱩᱜ? ᱜᱟᱫᱮᱞ ᱵᱟᱯᱞᱟ ᱠᱟᱛᱷᱟ ᱫᱚ ᱟᱵᱚ ᱥᱟᱱᱛᱟᱲᱟᱜ ᱰᱤᱠᱥᱚᱱᱟᱨᱤ ᱨᱮᱫᱚ ᱵᱟᱹᱱᱩᱜᱼᱟ᱾ ᱵᱤᱦᱟᱹ ᱵᱟᱯᱞᱟ ᱫᱚ ᱚᱱᱠᱟᱱ ᱡᱤᱱᱤᱥ ᱫᱚ ᱵᱟᱝ ᱠᱟᱱᱟ ᱡᱮ ᱢᱤᱫ ᱫᱷᱟᱣ ᱨᱮ 100 ᱦᱚᱲ, 200 ᱦᱚᱲ, 10 ᱡᱚᱱ, 15 ᱡᱚᱱ, 20 ᱡᱚᱱ ᱱᱚᱝᱠᱟ ᱞᱮ ᱵᱟᱯᱞᱟ ᱠᱮᱫ ᱠᱚᱣᱟ, ᱱᱚᱝᱠᱟ ᱥᱤᱥᱴᱮᱢ ᱫᱚ ᱟᱵᱚ ᱥᱚᱢᱟᱡᱽ ᱨᱮᱫᱚ ᱵᱟᱝ ᱛᱟᱦᱮᱸ ᱠᱟᱱᱟ᱾ ᱵᱟᱯᱞᱟ ᱪᱮᱫ ᱠᱟᱱᱟ, ᱱᱚᱣᱟ ᱩᱱᱠᱩ ᱵᱟᱝ ᱠᱚ ᱵᱟᱲᱟᱭᱟ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱢᱟᱱᱚᱛᱟᱱ ᱪᱚᱱᱰᱤ ᱪᱚᱨᱚᱱ ᱠᱤᱥᱠᱩ ᱜᱚᱢᱠᱮ ᱛᱤᱦᱤᱧ ᱫᱚ ᱨᱚᱯᱚᱲ ᱜᱟᱯᱟᱞᱢᱟᱨᱟᱣ ᱞᱟᱹᱜᱤᱫ ᱢᱮᱱᱟᱭᱟ ᱫᱟ ᱦᱩᱞ ᱱᱤᱭᱩᱡᱽ ᱨᱮ᱾ ᱜᱚᱢᱠᱮ, ᱥᱟᱹᱜᱩᱱ ᱡᱚᱦᱟᱨ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ ᱫᱟ ᱦᱩᱞ ᱱᱤᱭᱩᱡᱽ ᱨᱮ᱾ ᱦᱮᱸ, ᱡᱚᱦᱟᱨ ᱜᱮ, ᱡᱚᱦᱟᱨ ᱜᱚᱸᱥᱟᱭ ᱢᱟᱨᱟᱝ ᱵᱩᱨᱩ, ᱥᱟᱱᱟᱢ ᱠᱚᱜᱮ ᱡᱚᱦᱟᱨ᱾ ᱱᱩᱭ ᱜᱚᱢᱠᱮ ᱫᱚ ᱟᱹᱰᱤ ᱟᱭᱢᱟ ᱦᱚᱲ ᱜᱮᱵᱚᱱ ᱵᱟᱲᱟᱭᱟ, ᱫᱩᱨᱜᱟᱹᱯᱩᱨ ᱱᱟᱜᱟᱨ ᱵᱤᱡᱚᱱ ᱨᱮᱱ ᱢᱟᱹᱡᱷᱤ ᱵᱟᱵᱟ ᱠᱟᱱᱟᱭ, ᱚᱱᱟ ᱥᱟᱶᱛᱮ ᱚᱱᱚᱞᱤᱭᱟᱹ ᱦᱚᱸ ᱠᱟᱱᱟᱭ᱾ ᱟᱫᱚ ᱛᱤᱦᱤᱧ ᱫᱚ ᱢᱟᱹᱡᱷᱤ ᱵᱟᱵᱟ ᱞᱮᱠᱟ ᱛᱮᱜᱮ ᱠᱩᱞᱤ ᱦᱩᱭᱩᱜᱼᱟ᱾ ᱥᱟᱶᱛᱟ ᱟᱹᱨᱤ ᱨᱮᱱᱟᱜ ᱢᱤᱫ ᱯᱟᱨᱴ ᱫᱚ ᱦᱩᱭᱩᱜ ᱠᱟᱱᱟ ᱡᱟᱦᱟᱸ ᱫᱚ ᱟᱵᱚᱣᱟᱜ ᱵᱟᱯᱞᱟ ᱵᱤᱦᱟᱹ᱾ ᱟᱵᱚᱣᱟᱜ ᱡᱤᱵᱚᱱ ᱫᱷᱟᱨᱚᱱ ᱞᱟᱹᱜᱤᱫ ᱥᱮ ᱥᱟᱶᱛᱟ ᱨᱮ ᱛᱟᱦᱮᱱ ᱞᱟᱹᱜᱤᱫ, ᱵᱚᱝᱥᱚ ᱠᱚ ᱞᱟᱦᱟ ᱥᱮᱫ ᱤᱫᱤ ᱞᱟᱹᱜᱤᱫ, ᱢᱤᱫ ᱥᱚᱸᱜᱮ ᱛᱮ ᱛᱟᱦᱮᱱ ᱞᱟᱹᱜᱤᱫ ᱜᱷᱟᱨᱚᱸᱡᱽ ᱫᱚᱨᱠᱟᱨ ᱠᱟᱱᱟ ᱟᱨ ᱱᱚᱣᱟ ᱨᱮ ᱵᱟᱯᱞᱟ ᱵᱤᱦᱟᱹ ᱫᱚᱨᱠᱟᱨ ᱠᱟᱱᱟ᱾ ᱜᱚᱢᱠᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱥᱴᱟ ᱥᱮᱫ ᱠᱷᱚᱱᱟᱜ ᱠᱤᱪᱷᱩ ᱫᱤᱱ ᱢᱟᱲᱟᱝ ᱨᱮ ᱜᱟᱫᱮᱞ ᱵᱟᱯᱞᱟ ᱠᱚ ᱥᱟᱹᱦᱤ ᱡᱩᱦᱤ ᱞᱮᱫᱟ᱾ ᱚᱱᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱜ ᱠᱩᱨᱩᱢᱩᱴᱩ ᱛᱮ ᱥᱟᱹᱜᱩᱱ ᱵᱟᱯᱞᱟ ᱢᱤᱫ ᱜᱟᱫᱮᱞ ᱦᱚᱲᱟᱜ ᱯᱚᱥᱪᱤᱢ ᱢᱮᱫᱽᱱᱤᱯᱩᱨ ᱡᱮᱞᱟ ᱵᱟᱵᱞᱩ ᱢᱩᱨᱢᱩᱣᱟᱜ ᱠᱩᱨᱩᱢᱩᱴᱩ ᱛᱮ᱾ ᱪᱮᱫ ᱮᱢ ᱢᱮᱱᱟ, ᱜᱟᱫᱮᱞ ᱵᱟᱯᱞᱟ ᱤᱫᱤ ᱠᱟᱛᱮ ᱪᱮᱫ ᱮᱢ ᱢᱮᱱᱟ? ᱟᱵᱚ ᱥᱟᱶᱛᱟ ᱥᱚᱢᱟᱡᱽ ᱨᱮ ᱠᱤ ᱱᱚᱝᱠᱟ ᱜᱟᱫᱮᱞ ᱵᱟᱯᱞᱟ ᱜᱟᱱᱚᱜᱼᱟ? ᱥᱟᱱᱟᱢ ᱠᱚ ᱡᱚᱦᱟᱨ᱾ ᱥᱟᱹᱨᱤ ᱠᱟᱛᱷᱟ ᱢᱮᱱᱛᱮ ᱫᱚ, ᱟᱵᱚ ᱡᱟᱦᱟᱸ ᱛᱤᱱᱟᱹᱜ ᱧᱮᱞ ᱦᱤᱡᱩᱜ ᱠᱟᱱ ᱛᱟᱦᱮᱱᱟ ᱯᱤᱲᱦᱤ ᱠᱮ ᱯᱤᱲᱦᱤ, ᱜᱟᱫᱮᱞ ᱵᱟᱯᱞᱟ ᱠᱟᱛᱷᱟ ᱫᱚ ᱟᱵᱚ ᱥᱟᱱᱛᱟᱲᱟᱜ ᱰᱤᱠᱥᱚᱱᱟᱨᱤ ᱨᱮᱫᱚ ᱵᱟᱹᱱᱩᱜᱼᱟ᱾ ᱜᱟᱫᱮᱞ ᱠᱟᱛᱷᱟ ᱫᱚ ᱱᱚᱝᱠᱟ ᱠᱟᱱᱟ ᱡᱮ ᱟᱭᱢᱟ ᱚᱠᱚᱡ ᱦᱚᱲ ᱠᱚ ᱢᱤᱫᱴᱷᱮᱱ, ᱟᱭᱢᱟ ᱚᱠᱚᱡ ᱡᱟᱦᱟᱱ ᱠᱚᱜᱮ, ᱰᱟᱝᱨᱤ, ᱠᱟᱰᱟ, ᱢᱤᱦᱩ, ᱢᱮᱨᱚᱢ, ᱵᱷᱤᱰᱤ, ᱦᱚᱲ, ᱡᱟᱦᱟᱱ ᱠᱚᱜᱮ ᱟᱨ ᱪᱮᱫ, ᱫᱚᱢᱮ ᱚᱠᱚᱡ ᱦᱮᱱᱟᱜ ᱠᱚ, ᱱᱚᱣᱟ ᱜᱟᱫᱮᱞ ᱠᱟᱛᱷᱟ ᱦᱤᱡᱩᱜ ᱠᱟᱱᱟ᱾ ᱟᱫᱚ ᱵᱤᱦᱟᱹ ᱵᱟᱯᱞᱟ ᱫᱚ ᱚᱱᱠᱟᱱ ᱡᱤᱱᱤᱥ ᱫᱚ ᱵᱟᱝ ᱠᱟᱱᱟ ᱡᱮ ᱢᱤᱫ ᱫᱷᱟᱣ ᱨᱮ 100 ᱦᱚᱲ, 200 ᱦᱚᱲ, 10 ᱡᱚᱱ, 15 ᱡᱚᱱ, 20 ᱡᱚᱱ ᱱᱚᱝᱠᱟ ᱞᱮ ᱵᱟᱯᱞᱟ ᱠᱮᱫ ᱠᱚᱣᱟ, ᱱᱚᱝᱠᱟ ᱥᱤᱥᱴᱮᱢ ᱫᱚ ᱟᱵᱚ ᱥᱚᱢᱟᱡᱽ ᱨᱮᱫᱚ ᱵᱟᱝ ᱛᱟᱦᱮᱸ ᱠᱟᱱ ᱟᱨ ᱱᱤᱛ ᱦᱟᱹᱵᱤᱡ ᱛᱮ ᱵᱟᱝ ᱧᱮᱞᱚᱜ ᱠᱟᱱᱟ᱾ ᱟᱫᱚ ᱱᱚᱣᱟ ᱱᱟᱦᱟᱜ ᱡᱩᱜᱽ ᱨᱮ ᱩᱫᱩᱜ ᱛᱮᱱ ᱠᱚ, ᱡᱟᱦᱟᱸᱭ ᱠᱚ ᱩᱫᱩᱜ ᱟᱵᱚᱱ ᱠᱟᱱᱟ, ᱡᱟᱦᱟᱸᱭ ᱜᱮᱠᱚ ᱦᱩᱭᱮᱱ, ᱡᱟᱦᱟᱸᱭ ᱜᱟᱶᱛᱟ ᱜᱮ, ᱥᱟᱶᱛᱟ ᱜᱮ, ᱱᱚᱣᱟ ᱛᱤᱦᱤᱧ ᱜᱟᱯᱟ ᱵᱟᱝ ᱧᱮᱞᱚᱜ ᱠᱟᱱᱟ, ᱱᱚᱣᱟ ᱫᱚ ᱵᱟᱝ᱾ ᱛᱚᱵᱮ ᱱᱚᱣᱟ ᱥᱚᱢᱟᱡᱽ ᱨᱮ ᱪᱚᱞ ᱵᱚᱞᱚ ᱟᱠᱟᱱᱟ, ᱱᱚᱣᱟ ᱫᱚ ᱥᱟᱹᱨᱤ ᱠᱟᱛᱷᱟ᱾ ᱥᱟᱹᱨᱤ ᱫᱚ in the sense, ᱱᱚᱣᱟ ᱫᱤᱱᱟᱡᱽᱯᱩᱨ ᱥᱮ ᱚᱠᱟ ᱥᱮᱫ ᱨᱮ ᱢᱤᱫᱴᱟᱝ ᱵᱟᱝᱜᱟᱞᱤ ᱠᱳᱱᱳ ᱥᱚᱝᱜᱚᱴᱷᱚᱱ ᱠᱚ ᱥᱮ ᱚ-ᱥᱟᱱᱛᱟᱲ ᱥᱚᱝᱜᱚᱴᱷᱚᱱ ᱠᱚ ᱢᱤᱫᱴᱟᱝ ᱱᱚᱜᱼᱚ ᱱᱚᱝᱠᱟᱱ ᱠᱩᱨᱩᱢᱩᱴᱩ ᱠᱚ ᱠᱚᱨᱟᱣ ᱟᱹᱜᱩᱭᱟ, ᱪᱷᱟᱢᱰᱟ ᱠᱮᱫ ᱠᱚ ᱟᱨ ᱜᱟᱫᱮᱞ ᱠᱚ ᱵᱟᱯᱞᱟ ᱠᱮᱫ ᱠᱚᱣᱟ᱾ ᱟᱫᱚ ᱠᱚ ᱵᱟᱯᱞᱟ ᱠᱮᱫ ᱠᱚᱣᱟ ᱥᱮ ᱵᱟᱯᱞᱟ ᱪᱮᱫ ᱠᱟᱱᱟ, ᱱᱚᱣᱟ ᱩᱱᱠᱩ ᱵᱟᱝ ᱠᱚ ᱵᱟᱲᱟᱭᱟ᱾ ᱵᱟᱯᱞᱟ ᱡᱤᱱᱤᱥᱴᱟ ᱫᱚ ᱪᱮᱫ ᱠᱟᱱᱟ ᱟᱵᱚ ᱥᱚᱢᱟᱡᱽ ᱨᱮ, ᱱᱚᱣᱟ ᱵᱟᱲᱟᱭ ᱫᱚᱨᱠᱟᱨ ᱠᱟᱱᱟ᱾ ᱱᱚᱜᱼᱚᱭ ᱡᱮ ᱛᱤᱦᱤᱧ ᱜᱟᱫᱮᱞ ᱵᱟᱯᱞᱟ, ᱜᱟᱫᱮᱞ ᱵᱟᱯᱞᱟ ᱫᱚ ᱢᱚᱱᱮ ᱠᱟᱜ ᱢᱮ ᱢᱤᱫᱴᱟᱝ ᱠᱩᱲᱤ ᱜᱤᱫᱽᱨᱟᱹ ᱠᱚ ᱡᱟᱶᱟᱭ ᱠᱟᱱᱟ ᱥᱮ ᱢᱤᱫᱴᱮᱱ ᱠᱚᱲᱟ ᱜᱤᱫᱽᱨᱟᱹ ᱵᱟᱹᱦᱩ ᱵᱚᱱ ᱟᱹᱜᱩᱣᱟᱭ ᱠᱟᱱᱟ, ᱛᱟᱦᱞᱮ ᱟᱵᱚ ᱫᱚ ᱪᱷᱟᱢᱰᱟᱭᱟᱵᱚᱱ, ᱪᱷᱟᱢᱰᱟ ᱞᱟᱛᱟᱨ ᱨᱮ ᱢᱟᱰᱣᱟᱭᱟᱵᱚᱱ, ᱢᱟᱰᱣᱟ ᱵᱩᱴᱟᱹ ᱨᱮ ᱱᱟᱭᱠᱮ ᱥᱩᱱᱩᱢ ᱥᱤᱸᱫᱩᱨᱮ ᱟᱬᱜᱚᱭᱟ ᱟᱨ ᱛᱟᱨᱯᱚᱨᱮ ᱟᱹᱱᱤᱡ ᱜᱮ ᱵᱟᱯᱞᱟ ᱫᱚ ᱦᱩᱭᱩᱜᱼᱟ᱾ ᱟᱫᱚ ᱜᱟᱫᱮᱞ ᱵᱟᱯᱞᱟ ᱨᱮ ᱡᱩᱫᱤ ᱵᱟᱨ ᱡᱚᱲᱟ, ᱯᱮ ᱡᱚᱲᱟ, ᱯᱩᱱ ᱡᱚᱲᱟ, ᱡᱟᱦᱟᱸ ᱛᱤᱱᱟᱹᱜ ᱡᱚᱲᱟ ᱜᱮ ᱵᱟᱯᱞᱟ ᱦᱩᱭᱩᱜᱼᱟ, ᱟᱫᱚ ᱛᱟᱦᱞᱮ ᱪᱷᱟᱢᱰᱟ ᱢᱟᱰᱣᱟ ᱫᱚ ᱪᱷᱟᱢᱰᱟᱭᱟᱠᱚ ᱛᱤᱱᱟᱹᱜ ᱟᱨ ᱢᱟᱰᱣᱟᱭᱟᱠᱚ ᱛᱤᱱᱟᱹᱜ, ᱟᱨ ᱚᱠᱚᱭ ᱱᱟᱭᱠᱮ ᱚᱸᱰᱮ ᱥᱩᱱᱩᱢ ᱥᱤᱸᱫᱩᱨᱮ ᱟᱬᱜᱚᱭᱮᱫᱟ, ᱛᱟᱨᱯᱚᱨᱮ ᱠᱚ ᱵᱟᱯᱞᱟᱜ ᱠᱟᱱᱟ᱾ ᱟᱫᱚ ᱡᱟᱦᱟᱸ ᱨᱮ ᱜᱟᱫᱮᱞ ᱵᱟᱯᱞᱟ ᱨᱮᱱᱟᱜ ᱪᱚᱞ ᱢᱮᱱᱟᱜᱼᱟ, ᱤᱧᱟᱹᱜ ᱯᱟᱹᱛᱭᱟᱹᱣ, ᱤᱧ ᱫᱚ ᱡᱩᱫᱤᱭᱳ ᱵᱟᱹᱧ ᱥᱮᱱ ᱠᱟᱱᱟ, ᱡᱮ ᱚᱱᱟ ᱠᱚᱨᱮ ᱦᱚᱭᱛᱳ ᱢᱟᱰᱣᱟ ᱨᱮᱱᱟᱜ ᱥᱤᱥᱴᱮᱢ ᱵᱟᱝ ᱠᱚ ᱵᱟᱲᱟᱭ ᱛᱟᱵᱚᱱᱟ, ᱥᱮ ᱢᱟᱰᱣᱟ ᱪᱮᱫᱟᱜ ᱦᱩᱭᱩᱜᱼᱟ ᱱᱚᱣᱟ ᱵᱟᱝ ᱠᱚ ᱵᱟᱲᱟᱭ ᱠᱷᱟᱹᱛᱤᱨ ᱛᱮᱜᱮ ᱱᱚᱜᱼᱚ ᱱᱚᱝᱠᱟᱱᱟᱜ ᱛᱮᱦᱮᱧ ᱟᱸᱫᱷᱟ ᱯᱟᱹᱛᱭᱟᱹᱣ ᱨᱮᱵᱚᱱ ᱡᱷᱟᱹᱞᱤᱜ ᱠᱟᱱᱟ᱾ ᱟᱨ ᱟᱯᱱᱟᱨᱟᱜ ᱠᱟᱨᱫᱷᱟᱹᱱᱤ ᱩᱫᱩᱜ ᱞᱟᱹᱜᱤᱫ ᱛᱮ ᱱᱟᱣᱟ ᱱᱟᱣᱟᱱᱟᱜ ᱠᱤᱪᱷᱩ ᱠᱚᱨᱟᱣ ᱞᱟᱹᱜᱤᱫ ᱵᱚᱱ ᱠᱩᱨᱩᱢᱩᱴᱩ ᱠᱟᱱᱟ, ᱡᱟᱦᱟᱸ ᱫᱚ ᱥᱚᱢᱟᱡᱽ ᱨᱮᱱᱟᱜ ᱵᱟᱹᱲᱤᱡ ᱢᱤᱫᱴᱟᱝ ᱫᱤᱠ ᱥᱮ ᱵᱟᱹᱲᱤᱡ ᱢᱤᱫᱴᱟᱝ ᱯᱟᱦᱴᱟ ᱠᱟᱱᱟ ᱤᱧᱟᱹᱜ ᱩᱭᱦᱟᱹᱨ ᱛᱮᱫᱚ᱾ ᱟᱫᱚ ᱱᱚᱜᱼᱚᱭ ᱡᱮ ᱜᱟᱫᱮᱞ ᱵᱟᱯᱞᱟ ᱨᱮᱱᱟᱜ, ᱡᱮᱢᱚᱱ ᱟᱵᱚ ᱢᱤᱫᱴᱟᱝ ᱚᱲᱟᱜ ᱨᱮ ᱡᱩᱫᱤ ᱱᱚᱝᱠᱟ ᱦᱚᱸ ᱧᱮᱞ ᱟᱠᱟᱱᱟ ᱡᱮ ᱢᱤᱫᱴᱟᱝ ᱚᱲᱟᱜ ᱨᱮ ᱵᱟᱯᱞᱟ ᱦᱩᱭᱩᱜ ᱠᱟᱱᱟ, ᱦᱚᱭᱛᱳ ᱠᱩᱲᱤ ᱜᱤᱫᱽᱨᱟᱹ ᱠᱚᱲᱟ ᱜᱤᱫᱽᱨᱟᱹ, ᱮᱱᱠᱷᱟᱱ ᱢᱟᱱᱮ ᱢᱤᱫ ᱫᱤᱱ ᱨᱮᱫᱚ ᱵᱟᱝ ᱠᱚ ᱵᱟᱯᱞᱟᱭᱮᱫ ᱠᱤᱱᱟ᱾ ᱦᱚᱭᱛᱳ ᱵᱟᱱᱟ ᱦᱚᱲᱟᱜ ᱜᱮ ᱤᱱᱟᱹ ᱥᱮᱨᱢᱟ ᱵᱟᱯᱞᱟ ᱦᱩᱭᱩᱜᱼᱟ, ᱢᱮᱱᱠᱷᱟᱱ 2 ᱫᱤᱱ 3 ᱫᱤᱱ ᱜᱮᱯ ᱠᱟᱛᱮ ᱠᱚ ᱵᱟᱯᱞᱟ ᱠᱤᱱᱟ᱾ ᱱᱚᱣᱟ ᱦᱚᱛᱮᱡ ᱛᱮ ᱡᱮ ᱪᱷᱟᱢᱰᱟ ᱩᱛᱩᱲ, ᱢᱟᱰᱣᱟ ᱵᱚᱦᱚᱭ ᱟᱨ ᱱᱟᱣᱟ ᱪᱷᱟᱢᱰᱟ ᱵᱮᱱᱟᱣ, ᱱᱟᱣᱟ ᱢᱟᱰᱣᱟ ᱵᱮᱱᱟᱣ ᱟᱛᱮᱫ ᱟᱹᱱᱤᱡ ᱜᱮ, ᱢᱟᱱᱮ ᱚᱸᱰᱮ ᱥᱩᱱᱩᱢ ᱥᱤᱸᱫᱩᱨ ᱵᱟᱝ ᱟᱬᱜᱚ ᱞᱮᱱᱠᱷᱟᱱ ᱵᱟᱯᱞᱟ ᱵᱟᱝ ᱦᱩᱭᱩᱜᱼᱟ᱾ ᱱᱚᱣᱟ ᱫᱚ ᱟᱵᱚᱣᱟᱜ ᱨᱤᱛ ᱠᱟᱱᱟ ᱥᱮ ᱪᱚᱞ ᱦᱮᱡ ᱦᱤᱡᱩᱜ ᱠᱟᱱᱟ᱾ ᱵᱤᱥᱮᱥ ᱠᱚᱨᱮ ᱫᱤᱥᱚᱢ ᱨᱮ ᱵᱟᱯᱞᱟ ᱠᱟᱛᱷᱟ ᱫᱚ ᱟᱹᱣᱨᱤᱧ ᱟᱸᱡᱚᱢᱟ, ᱟᱨ ᱡᱟᱹᱱᱤᱡ ᱵᱟᱹᱧ ᱟᱸᱡᱚᱢᱟ᱾ ᱟᱫᱚ ᱦᱳᱭᱛᱳ ᱱᱚᱣᱟ ᱱᱟᱦᱟᱜ ᱡᱩᱜᱽ ᱨᱮᱫᱚ ᱦᱚᱭ ᱦᱤᱸᱥᱤᱫ ᱠᱚ ᱯᱟᱞᱴᱟᱣ ᱤᱫᱤᱜ ᱠᱟᱱᱟ, ᱦᱳᱭᱛᱳ ᱠᱚ ᱧᱮᱞ ᱦᱩᱭᱩᱜᱼᱟ᱾ ᱢᱮᱱᱠᱷᱟᱱ ᱤᱧ ᱡᱟᱦᱟᱸ ᱢᱟᱹᱡᱷᱤ ᱥᱤᱥᱴᱮᱢ ᱟᱞᱮ ᱱᱚᱰᱮ ᱞᱮ ᱪᱟᱹᱞᱩᱭᱟ, ᱡᱟᱦᱟᱸ ᱢᱟᱹᱡᱷᱤ ᱟᱹᱨᱤ ᱞᱮᱠᱟ ᱠᱟᱛᱮ, ᱚᱱᱟ ᱟᱹᱨᱤ ᱨᱮᱫᱚ ᱱᱚᱰᱮ ᱫᱚ ᱡᱮᱢᱚᱱ ᱵᱟᱡᱟᱨ ᱥᱚᱦᱚᱨ ᱨᱮᱦᱚᱸ, ᱵᱟᱡᱟᱨ ᱥᱚᱦᱚᱨ ᱨᱮ ᱯᱨᱚᱵᱞᱮᱢ ᱢᱮᱱᱟᱜ ᱨᱮᱦᱚᱸ, ᱱᱚᱣᱟ ᱥᱚᱞᱦᱮ ᱞᱟᱹᱜᱤᱫ ᱛᱮ ᱡᱟᱦᱟᱸ ᱡᱟᱦᱟᱸ ᱫᱚᱨᱠᱟᱨ, ᱚᱱᱟ ᱠᱚᱫᱚ ᱟᱞᱮ ᱡᱚᱛᱚ ᱞᱮ ᱥᱟᱵ ᱥᱟᱢᱴᱟᱣᱟ ᱥᱮ ᱧᱟᱢ ᱡᱚᱲᱟᱣ ᱠᱟᱛᱮ ᱚᱱᱟ ᱟᱞᱮ ᱠᱟᱹᱢᱤ ᱞᱮ ᱥᱟᱹᱠᱷᱤ ᱥᱚᱵᱷᱟᱭᱮᱫᱟ᱾ ᱱᱚᱜᱼᱚᱭ ᱡᱮ ᱵᱟᱯᱞᱟ ᱵᱤᱦᱟᱹ ᱯᱮᱭᱟ ᱯᱩᱱᱭᱟ ᱞᱮ ᱠᱚᱨᱟᱣ ᱜᱮᱭᱟ, ᱠᱚᱨᱟᱣ ᱠᱮᱫᱟᱞᱮ, ᱢᱮᱱᱠᱷᱟᱱ ᱡᱚᱛᱚ ᱨᱮᱜᱮ ᱡᱟᱦᱟᱸ ᱠᱟᱱᱟ ᱢᱩᱞ ᱟᱵᱚᱣᱟᱜ ᱟᱹᱫ ᱨᱮᱱᱟᱜ ᱡᱟᱦᱟᱸ ᱠᱟᱛᱷᱟ, ᱚᱱᱟ ᱠᱷᱚᱡ ᱫᱚ ᱟᱞᱮ ᱫᱚ ᱵᱟᱞᱮ ᱥᱟᱦᱟᱣ ᱠᱟᱱᱟ ᱟᱨ ᱵᱟᱞᱮ ᱥᱟᱦᱟᱜᱼᱟ᱾ ᱱᱚᱜᱼᱚ ᱱᱚᱝᱠᱟ ᱩᱭᱦᱟᱹᱨ ᱵᱷᱟᱵᱽᱱᱟ ᱟᱛᱮᱫ ᱜᱮ ᱱᱚᱰᱮ 16 ᱟᱱᱟ ᱫᱚ ᱵᱮᱱᱟᱣ ᱨᱟᱠᱟᱵ ᱢᱮᱱᱟᱜᱼᱟ᱾ ᱜᱚᱢᱠᱮ, ᱟᱹᱰᱤ ᱩᱛᱟᱹᱨ ᱠᱩᱠᱞᱤ ᱜᱮ, ᱚᱱᱟ ᱠᱩᱠᱞᱤ ᱠᱚ ᱟᱢ ᱦᱚᱸᱢ ᱞᱟᱹᱭ ᱠᱮᱫ ᱜᱮᱭᱟ, ᱡᱟᱦᱟᱸ ᱫᱚ ᱱᱟᱭᱠᱮᱭᱟᱜ ᱥᱩᱱᱩᱢ ᱥᱤᱸᱫᱩᱨ, ᱢᱟᱹᱡᱷᱤ ᱱᱟᱭᱠᱮ ᱠᱚᱠᱚ ᱥᱩᱱᱩᱢ ᱥᱤᱸᱫᱩᱨ ᱠᱚᱣᱟ, ᱞᱩᱝᱛᱤ ᱵᱟᱨᱮᱛ ᱨᱮᱱᱟᱜ ᱦᱚᱸ ᱠᱟᱛᱷᱟ ᱚᱸᱰᱮ ᱨᱟᱠᱟᱵ ᱦᱤᱡᱩᱜᱼᱟ, ᱪᱷᱟᱢᱰᱟ ᱢᱟᱰᱣᱟ ᱨᱮᱱᱟᱜ ᱠᱟᱛᱷᱟ ᱨᱟᱠᱟᱵ ᱦᱤᱡᱩᱜᱼᱟ, ᱥᱟᱥᱟᱝ ᱨᱤᱫ ᱠᱚᱨᱮᱱᱟᱜ ᱠᱟᱛᱷᱟ ᱨᱟᱠᱟᱵ ᱦᱤᱡᱩᱜᱼᱟ᱾ ᱟᱫᱚ ᱟᱵᱚ ᱩᱱᱟᱹᱜ ᱜᱮ ᱦᱟᱸᱜ ᱵᱚᱱ ᱨᱮᱸᱜᱮᱡᱚᱜ ᱠᱟᱱᱟ ᱠᱤ? ᱟᱢ ᱚᱠᱟ ᱞᱮᱠᱟᱢ ᱧᱮᱞᱮᱜᱼᱟ? ᱟᱵᱚᱣᱟᱜ ᱢᱚᱛᱚ ᱦᱟᱸᱜ ᱱᱚᱝᱠᱟ ᱦᱚᱸ ᱵᱟᱲᱟᱭ ᱢᱮᱱᱟᱜᱼᱟ, ᱢᱤᱫ ᱞᱚᱴᱟ ᱫᱟᱜ ᱛᱮᱦᱚᱸ ᱵᱟᱯᱞᱟ ᱯᱟᱨᱚᱢᱚᱜᱼᱟ᱾ ᱱᱩᱠᱩ ᱦᱚᱲ ᱯᱟᱨᱜᱟᱱᱟ ᱞᱮᱠᱟᱱ ᱦᱚᱲ, ᱯᱟᱨᱜᱟᱱᱟᱭ ᱞᱮᱠᱷᱟᱜ ᱠᱟᱱᱟ, ᱯᱚᱥᱪᱤᱢ ᱢᱮᱫᱽᱱᱤᱯᱩᱨ ᱨᱮᱱ ᱯᱟᱨᱜᱟᱱᱟᱭ ᱞᱮᱠᱷᱟᱜ ᱠᱟᱱᱟ ᱵᱟᱵᱞᱩ ᱢᱩᱨᱢᱩ ᱜᱚᱢᱠᱮ᱾ ᱚᱱᱟᱨᱮ ᱯᱳᱥᱴᱟᱨ ᱦᱚᱸ ᱚᱰᱚᱝ ᱟᱠᱟᱱᱟ᱾ ᱟᱨ ᱱᱚᱜᱼᱚ ᱱᱚᱝᱠᱟ ᱠᱚ ᱠᱚᱨᱟᱣ ᱮᱫᱟ᱾ ᱟᱫᱚ ᱯᱟᱨᱜᱟᱱᱟ ᱦᱚᱲ ᱠᱤ ᱱᱚᱣᱟ ᱠᱚ ᱵᱟᱝ ᱠᱚ ᱵᱟᱲᱟᱭ ᱛᱟᱵᱚᱱᱟ? ᱪᱮᱫ ᱢᱚᱱᱮ ᱦᱩᱭᱩᱜ ᱠᱟᱱᱟ? ᱫᱮᱠᱷᱚ, ᱥᱟᱹᱨᱤ ᱠᱟᱛᱷᱟ ᱢᱮᱱᱛᱮ, ᱥᱟᱹᱨᱤ ᱠᱟᱛᱷᱟ ᱡᱟᱦᱟᱸ ᱟᱵᱚ ᱥᱚᱢᱟᱡᱽ ᱨᱮ ᱧᱮᱞ ᱦᱤᱡᱩᱜ ᱠᱟᱱᱟ ᱥᱮ ᱦᱮᱡ ᱦᱤᱡᱩᱜ ᱠᱟᱱᱟ, ᱡᱟᱦᱟᱸ ᱥᱚᱢᱟᱡᱽ ᱨᱮ ᱟᱵᱚ ᱵᱚᱱ ᱵᱤᱞᱚᱝᱥᱟ, ᱱᱚᱣᱟ ᱥᱚᱢᱟᱡᱽ ᱨᱮᱫᱚ ᱯᱟᱨᱜᱟᱱᱟ ᱜᱮ ᱢᱮᱱᱢᱮ ᱟᱨ ᱱᱩᱠᱩ ᱥᱩᱥᱟᱹᱨᱤᱭᱟᱹ ᱠᱚᱜᱮ ᱢᱮᱱᱢᱮ, ᱱᱩᱠᱩ ᱫᱚ ᱠᱤᱱᱛᱩ ᱵᱟᱯᱞᱟ ᱚᱠᱛᱚ ᱫᱚ ᱵᱟᱯᱞᱟ ᱨᱮᱱᱟᱜ ᱡᱟᱦᱟᱸ ᱟᱵᱚᱣᱟᱜ ᱢᱩᱞ ᱟᱹᱫ ᱠᱷᱚᱱ ᱠᱷᱟᱱ ᱢᱟᱹᱡᱷᱤ, ᱱᱟᱭᱠᱮ, ᱜᱚᱰᱮᱛ ᱥᱮ ᱟᱛᱳ ᱢᱚᱬᱮ ᱢᱟᱹᱞᱤᱠ ᱡᱟᱦᱟᱸᱭ ᱠᱚ ᱛᱟᱦᱮᱱᱟ, ᱱᱩᱠᱩ ᱚᱵᱚᱥᱥᱳᱭ ᱛᱟᱦᱮᱸ ᱫᱚᱨᱠᱟᱨᱚᱜᱼᱟ᱾ ᱡᱟᱦᱟᱸ ᱟᱢ ᱥᱩᱱᱩᱢ ᱥᱟᱥᱟᱝ ᱚᱡᱚᱜ ᱨᱮᱱᱟᱜ ᱠᱟᱛᱷᱟᱢ ᱞᱟᱹᱭᱮᱫ ᱛᱟᱦᱮᱱᱟ, ᱯᱟᱨᱜᱟᱱᱟ ᱠᱚᱫᱚ ᱚᱠᱟ ᱨᱮᱦᱚᱸ ᱥᱩᱱᱩᱢ ᱥᱟᱥᱟᱝ ᱦᱚᱸ ᱵᱟᱠᱚ ᱚᱡᱚᱜ ᱠᱚᱣᱟ ᱟᱨ ᱥᱩᱥᱟᱹᱨᱤᱭᱟᱹ ᱦᱚᱸ ᱚᱠᱟ ᱨᱮᱦᱚᱸ ᱥᱩᱱᱩᱢ ᱥᱟᱥᱟᱝ ᱫᱚ ᱵᱟᱝ ᱠᱚ ᱚᱡᱚᱜ ᱟᱹᱜᱩ ᱠᱚᱣᱟ᱾ ᱢᱮᱱᱠᱷᱟᱱ ᱛᱤᱦᱤᱧ ᱜᱟᱯᱟ ᱪᱮᱫ ᱠᱟᱨᱚᱱ ᱛᱮ ᱱᱩᱠᱩ ᱠᱚ ᱠᱚᱨᱟᱣ ᱞᱟᱹᱜᱤᱫᱚᱜ ᱠᱟᱱᱟ, ᱱᱚᱣᱟ ᱤᱧᱟᱹᱜ ᱵᱟᱲᱟᱭ ᱵᱟᱹᱱᱩᱜ ᱛᱤᱧᱟᱹ᱾ ᱛᱚ ᱵᱟᱝ ᱫᱚ ᱦᱚᱭᱛᱳ ᱥᱟᱹᱣᱠᱟᱹᱨᱤ ᱠᱚ ᱩᱫᱩᱜ ᱞᱟᱹᱜᱤᱫᱚᱜ ᱠᱟᱱᱟ ᱡᱮ ᱟᱞᱮ ᱦᱚᱸ ᱱᱚᱝᱠᱟ ᱞᱮ ᱠᱚᱨᱟᱣᱟ ᱥᱮ ᱱᱚᱣᱟ ᱢᱮᱱᱟᱜ ᱛᱟᱞᱮᱭᱟ᱾ ᱡᱮᱢᱚᱱ ᱢᱟᱡᱷᱮ ᱟᱵᱚ ᱫᱚ ᱪᱮᱫ ᱞᱮᱠᱟ, ᱱᱚᱜᱼᱚᱭ ᱯᱩᱭᱞᱟᱹ ᱨᱮᱜᱮ ᱡᱚᱲ ᱡᱚᱲ ᱥᱩᱱᱩᱢ ᱥᱟᱥᱟᱝ ᱵᱚᱱ ᱚᱡᱚᱜᱟ᱾ ᱟᱫᱚ ᱦᱚᱸᱜᱼᱚᱭ ᱡᱚᱲ ᱥᱩᱱᱩᱢ ᱥᱟᱥᱟᱝ ᱫᱚ ᱚᱠᱟᱨᱮᱢ ᱚᱡᱚᱜᱟ? ᱪᱷᱟᱢᱰᱟ ᱞᱟᱛᱟᱨ ᱨᱮ, ᱢᱟᱰᱣᱟ ᱵᱩᱴᱟᱹ ᱨᱮ᱾ ᱟᱵᱟᱨ ᱢᱟᱰᱣᱟ ᱵᱩᱴᱟᱹ ᱨᱮᱦᱚᱸ ᱠᱤᱛᱟᱹ ᱯᱟᱹᱴᱭᱟᱹ ᱜᱮᱠᱚ ᱟᱴᱮᱫᱟ᱾ ᱡᱩᱫᱤ ᱠᱤᱛᱟᱹ ᱵᱟᱝ ᱛᱟᱦᱮᱱᱟ ᱮᱠᱟᱱᱛᱚ ᱜᱮ, ᱛᱟᱦᱞᱮ ᱵᱩᱥᱩᱵ ᱟᱹᱴᱤ ᱟᱴᱮᱫ ᱠᱟᱛᱮ ᱚᱱᱟ ᱪᱚᱴ ᱨᱮᱠᱚ ᱫᱩᱲᱩᱵᱚᱜᱼᱟ᱾ ᱟᱨ ᱱᱩᱠᱤᱱ ᱡᱟᱦᱟᱸᱭ ᱛᱤᱛᱨᱤ ᱠᱩᱲᱤ ᱠᱚ ᱫᱚᱦᱚ ᱠᱤᱱᱟᱹ, ᱱᱩᱠᱤᱱ ᱛᱤᱛᱨᱤ ᱠᱩᱲᱤ ᱡᱩᱨᱤ ᱛᱮ ᱥᱟᱥᱟᱝ ᱠᱤᱱ ᱨᱤᱫᱟ᱾ ᱟᱨ ᱚᱱᱟ ᱠᱚ ᱵᱚᱸᱜᱟ ᱯᱚᱨᱮ ᱡᱚᱠᱷᱚᱱ ᱱᱟᱭᱠᱮ ᱵᱚᱸᱜᱟ ᱯᱩᱨᱟᱹᱣ ᱞᱮᱠᱷᱟᱱ ᱜᱮ ᱦᱟᱸᱜ ᱚᱱᱟ ᱥᱩᱱᱩᱢ ᱥᱟᱥᱟᱝ ᱚᱡᱚᱜ ᱠᱟᱹᱢᱤ ᱡᱚᱠᱷᱚᱱ ᱦᱤᱡᱩᱜᱼᱟ, ᱚᱱᱟ ᱯᱚᱫᱽᱫᱷᱚᱛᱤ ᱥᱟᱥᱟᱝ ᱚᱡᱚᱜ ᱫᱚ ᱦᱩᱭᱩᱜᱼᱟ᱾ ᱟᱫᱚ ᱚᱠᱟ ᱩᱭᱦᱟᱹᱨ ᱛᱮ ᱱᱩᱠᱩ ᱯᱟᱨᱜᱟᱱᱟ ᱠᱚ ᱢᱮᱱᱢᱮ ᱥᱮ ᱥᱩᱥᱟᱹᱨᱤᱭᱟᱹ ᱠᱚ ᱛᱮᱦᱮᱧ ᱡᱟᱦᱟᱸᱭ ᱠᱚ ᱞᱮᱠᱷᱟᱜ ᱠᱟᱱᱟ ᱥᱮᱠᱚ ᱞᱟᱹᱭᱚᱜ ᱠᱟᱱᱟ, ᱱᱩᱠᱩ ᱫᱚ ᱚᱠᱟ ᱪᱤᱱᱛᱟᱹ ᱫᱷᱟᱨᱟ ᱛᱮᱠᱚ ᱠᱟᱹᱢᱤᱭᱮᱫᱟ, ᱤᱧᱟᱹᱜ ᱵᱟᱲᱟᱭ ᱵᱟᱹᱱᱩᱜ ᱛᱤᱧᱟᱹ᱾ ᱛᱚᱵᱮ ᱵᱟᱲᱟᱭ ᱥᱟᱱᱟᱧ ᱠᱟᱱᱟ ᱡᱮ ᱪᱮᱫᱟᱜ ᱱᱚᱝᱠᱟᱱ ᱠᱟᱹᱢᱤ ᱠᱚ ᱠᱟᱹᱢᱤᱭᱮᱫᱟ, ᱥᱮ ᱡᱟᱦᱟᱸ ᱫᱚ ᱥᱚᱢᱟᱡᱽ ᱨᱮ ᱪᱚᱞ ᱵᱟᱹᱱᱩᱜᱼᱟ ᱚᱱᱠᱟᱱ ᱡᱤᱱᱤᱥ ᱪᱮᱫᱟᱜ ᱠᱚ ᱪᱚᱞ ᱞᱟᱹᱜᱤᱫᱚᱜ ᱠᱟᱱᱟ᱾ ᱛᱤᱦᱤᱧ ᱜᱟᱯᱟ ᱡᱩᱫᱤ ᱢᱤᱫᱴᱟᱝ, ᱱᱚᱜᱼᱚᱭ ᱡᱮᱢᱚᱱ ᱛᱤᱦᱤᱧ ᱜᱟᱯᱟ ᱦᱟᱸᱜ ᱦᱳᱞᱤ ᱪᱟᱞᱟᱣᱮᱱᱟ, ᱦᱳᱞᱤ ᱨᱮ ᱪᱚᱞ ᱦᱤᱡᱩᱜ ᱠᱟᱱᱟ ᱨᱚᱝ ᱨᱮᱱᱟᱜ, ᱦᱳᱞᱤ ᱨᱮ ᱪᱚᱞ ᱦᱤᱡᱩᱜ ᱠᱟᱱᱟ ᱪᱷᱟᱯᱚᱞ ᱨᱮᱱᱟᱜ, ᱢᱮᱱᱠᱷᱟᱱ ᱟᱵᱚ ᱫᱚ ᱯᱟᱨᱴᱤᱠᱩᱞᱟᱨ ᱵᱟᱦᱟ ᱨᱮᱫᱚ ᱵᱟᱦᱟ ᱫᱟᱜ ᱜᱮᱵᱚᱱ ᱫᱩᱞ ᱡᱚᱝᱟᱜᱼᱟ, ᱟᱨ ᱵᱟᱦᱟ ᱨᱮᱫᱚ ᱟᱵᱚᱣᱟᱜ ᱫᱚ ᱪᱷᱟᱯᱚᱞ ᱢᱟᱯᱚᱞ ᱫᱚ ᱵᱟᱝ ᱠᱟᱱᱟ, ᱵᱟᱦᱟ ᱮᱱᱮᱡ ᱠᱟᱱ ᱜᱮᱭᱟ᱾ ᱚᱱᱠᱟᱜᱮ ᱯᱟᱪᱮᱫ ᱪᱚᱝ ᱱᱩᱠᱩ ᱡᱟᱦᱟᱸᱭ ᱛᱤᱦᱤᱧ ᱨᱮᱱ ᱧᱩᱛᱩᱢᱟᱱ ᱢᱟᱱᱚᱛᱟᱱ ᱠᱚ, ᱜᱚᱢᱠᱮ ᱠᱚ, ᱥᱩᱥᱟᱹᱨᱤᱭᱟᱹ ᱠᱚ, ᱯᱟᱨᱜᱟᱱᱟ ᱮᱢᱟᱱ ᱠᱚᱠᱚ ᱞᱟᱹᱭᱚᱜ ᱠᱟᱱ, ᱱᱩᱠᱩ ᱠᱚᱦᱚᱸ ᱯᱟᱪᱮᱫ ᱱᱚᱜᱼᱚ ᱱᱚᱝᱠᱟᱱᱟᱜ ᱫᱮᱠᱷᱚᱱ ᱫᱟᱲᱮ ᱞᱟᱹᱜᱤᱫ ᱡᱮ ᱟᱞᱮ ᱠᱤᱪᱷᱩ ᱞᱮ ᱠᱚᱨᱟᱣ ᱫᱟᱲᱮᱭᱟᱜᱼᱟ᱾ ᱟᱨ ᱡᱟᱦᱟᱸᱭ ᱠᱚᱠᱚ ᱵᱟᱯᱞᱟᱜ ᱠᱟᱱᱟ ᱚᱸᱰᱮ, ᱱᱩᱠᱩ ᱦᱚᱸ ᱵᱚᱞᱤᱦᱟᱨᱤ ᱵᱟᱹᱵᱩ᱾ ᱟᱵᱚ ᱢᱟ ᱟᱢ ᱜᱮ ᱞᱟᱦᱟ ᱡᱟᱦᱟᱸ ᱠᱟᱛᱷᱟᱢ ᱞᱟᱹᱭ ᱠᱮᱜᱼᱟ, ᱚᱱᱟ ᱫᱚ ᱤᱧ ᱦᱚᱸ ᱢᱟᱹᱡᱷᱤ ᱞᱮᱠᱟ ᱠᱟᱛᱮ ᱜᱤᱧ ᱞᱟᱹᱭᱟ ᱡᱮ ᱟᱵᱚ ᱡᱟᱦᱟᱸ ᱛᱤᱱᱟᱹᱜ ᱜᱮ ᱟᱱᱟᱴ ᱛᱟᱵᱚᱱ ᱛᱟᱦᱮᱱ ᱛᱟᱵᱚᱱ ᱨᱮᱦᱚᱸ, ᱟᱵᱚ ᱫᱚ ᱢᱤᱫ ᱞᱚᱴᱟ ᱫᱟᱜ ᱫᱚᱲᱚᱢ ᱠᱟᱛᱮ ᱫᱟᱜ ᱞᱮᱠᱷᱟᱱ ᱜᱮ ᱟᱵᱚᱣᱟᱜ ᱥᱟᱱᱟᱢ ᱞᱮᱠᱟᱱᱟᱜ ᱠᱟᱹᱢᱤ, ᱥᱟᱢᱟᱡᱤᱠ ᱡᱟᱦᱟᱸ ᱠᱟᱹᱢᱤ ᱠᱚ, ᱚᱱᱟ ᱠᱟᱹᱢᱤ ᱟᱹᱰᱤ ᱱᱟᱭᱛᱮ ᱱᱟᱯᱟᱭ ᱛᱮ ᱯᱟᱨᱚᱢᱚᱜᱼᱟ᱾ ᱡᱮ ᱚᱸᱰᱮ ᱵᱷᱚᱡᱽ ᱡᱚᱢ ᱦᱚᱪᱚ ᱜᱮ ᱦᱩᱭᱩᱜ ᱛᱤᱧᱟᱹ, ᱚᱸᱰᱮ ᱵᱟᱹᱨᱭᱟᱹᱛᱚᱜ ᱪᱟᱞᱟᱜ ᱜᱮ ᱦᱩᱭᱩᱜ ᱛᱤᱧᱟᱹ, ᱢᱟᱱᱮ ᱜᱟᱹᱰᱤ ᱛᱮ ᱥᱮ ᱚᱢᱩᱠ ᱛᱮ ᱛᱚᱢᱩᱠ ᱛᱮ, ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱟᱭᱢᱟ ᱨᱚᱠᱚᱢ ᱪᱚᱞ ᱢᱮᱱᱟᱜᱼᱟ, ᱚᱱᱟ ᱪᱚᱞ ᱛᱟᱞᱟᱛᱮ ᱦᱚᱸ ᱟᱹᱰᱤ ᱥᱩᱜᱩᱲ ᱥᱟᱺᱦᱤᱡ ᱟᱵᱚᱣᱟᱜ ᱵᱤᱦᱟᱹ ᱵᱟᱯᱞᱟ ᱯᱟᱨᱚᱢᱚᱜᱼᱟ᱾ ᱢᱮᱱᱠᱷᱟᱱ ᱱᱩᱠᱩ ᱡᱟᱦᱟᱸᱭ ᱠᱚ ᱪᱤᱱᱛᱟᱹᱭᱮᱫᱟ, ᱱᱩᱠᱩᱣᱟᱜ ᱪᱤᱱᱛᱟᱹ ᱤᱧ ᱵᱟᱹᱧ ᱵᱩᱡᱽ ᱫᱟᱲᱮᱭᱟᱜ ᱠᱟᱱᱟ, ᱪᱮᱫ ᱟᱱᱟᱴ ᱛᱮ ᱥᱮ ᱪᱮᱫ ᱥᱮᱫ ᱠᱚ ᱰᱩᱨᱭᱟᱹᱣ ᱤᱫᱤ ᱞᱟᱹᱜᱤᱫᱚᱜ ᱠᱟᱱᱟ ᱱᱚᱣᱟ ᱥᱚᱢᱟᱡᱽ᱾ ᱵᱤᱥᱮᱥ ᱠᱚᱨᱮ ᱡᱟᱦᱟᱸᱭ ᱠᱚ ᱛᱮᱦᱮᱧ ᱥᱩᱥᱟᱹᱨᱤᱭᱟᱹ ᱠᱚ ᱞᱟᱹᱭᱚᱜᱼᱟ, ᱯᱟᱨᱜᱟᱱᱟ ᱮᱢᱟᱱ ᱠᱚᱠᱚ ᱞᱟᱹᱭᱚᱜ ᱠᱟᱱᱟ, ᱱᱩᱠᱩ ᱪᱮᱫ ᱥᱚᱢᱟᱡᱽ ᱨᱮᱱ ᱦᱚᱲ ᱢᱮᱥᱮᱡᱽ ᱠᱚ ᱮᱢᱟ ᱠᱚ ᱞᱟᱹᱜᱤᱫᱚᱜ ᱠᱟᱱᱟ, ᱱᱚᱣᱟ ᱤᱧᱟᱹᱜ ᱫᱚ ᱵᱟᱲᱟᱭ ᱵᱟᱹᱱᱩᱜᱼᱟ᱾ ᱛᱚᱵᱮ ᱠᱩᱠᱞᱤ ᱛᱟᱦᱮᱸᱭᱮᱱ ᱛᱤᱧᱟᱹ ᱡᱮ ᱥᱚᱢᱟᱡᱽ ᱦᱚᱲ ᱡᱟᱦᱟᱸ ᱵᱟᱝ ᱠᱟᱱᱟ ᱥᱚᱢᱟᱡᱽ ᱨᱮ ᱪᱚᱞ, ᱚᱱᱟ ᱥᱚᱢᱟᱡᱽ ᱨᱮ ᱪᱚᱞ ᱠᱟᱛᱮ ᱥᱚᱢᱟᱡᱽ ᱦᱚᱲ ᱪᱮᱫ ᱢᱮᱥᱮᱡᱽ ᱠᱚ ᱮᱢᱟ ᱠᱚ ᱞᱟᱹᱜᱤᱫᱚᱜ ᱠᱟᱱᱟ᱾ ᱢᱟᱹᱡᱷᱤ ᱯᱟᱨᱜᱟᱱᱟ ᱥᱮ ᱢᱟᱹᱡᱷᱤ ᱠᱚᱣᱟᱜ ᱫᱩᱲᱩᱵ ᱨᱮᱱᱟᱜ ᱢᱤᱫᱴᱮᱱ ᱵᱮᱯᱟᱨ ᱛᱟᱦᱮᱱᱟ᱾ ᱠᱩᱲᱤ ᱟᱹᱛᱩ ᱢᱟᱹᱡᱷᱤ, ᱠᱚᱲᱟ ᱟᱹᱛᱩ ᱢᱟᱹᱡᱷᱤ, ᱱᱚᱣᱟ ᱠᱚᱠᱚ ᱫᱩᱲᱩᱵᱼᱟ ᱟᱨ ᱚᱱᱟ ᱱᱟᱯᱟᱭ ᱠᱟᱹᱢᱤ ᱠᱚ ᱥᱤᱜᱤᱞᱟ᱾ ᱵᱟᱯᱞᱟ ᱞᱮᱠᱟᱱᱟᱜ ᱢᱤᱫᱴᱮᱱ ᱱᱟᱯᱟᱭ ᱠᱟᱹᱢᱤ, ᱡᱚᱲᱟᱣ ᱠᱟᱹᱢᱤ ᱠᱚ ᱥᱤᱜᱤᱞᱟ᱾ ᱢᱮᱱᱠᱷᱟᱱ ᱱᱚᱣᱟ ᱨᱮ ᱡᱟᱦᱟᱸ ᱠᱚ ᱜᱟᱫᱮᱞ ᱵᱟᱯᱞᱟ ᱠᱮᱫᱟ, ᱢᱤᱫ ᱥᱚᱸᱜᱮ ᱛᱮᱠᱚ ᱵᱟᱯᱞᱟ ᱠᱮᱫ ᱠᱚᱣᱟ, ᱯᱩᱱ ᱡᱚᱲᱟ ᱥᱮ ᱯᱮ ᱡᱚᱲᱟ, ᱡᱟᱦᱟᱸ ᱛᱤᱱᱟᱹᱜ ᱡᱚᱲᱟ ᱜᱮ ᱦᱟᱸᱜ ᱠᱚ ᱵᱟᱯᱞᱟ ᱠᱮᱫ ᱠᱚᱣᱟ, ᱱᱚᱣᱟ ᱨᱮᱫᱚ ᱚᱠᱟ ᱞᱮᱠᱟ ᱠᱟᱛᱮᱫ ᱠᱚ ᱠᱚᱨᱟᱣ ᱠᱮᱫᱟ? ᱟᱢᱟᱜ ᱟᱭ ᱩᱢᱟᱹᱱ ᱥᱮ ᱯᱚᱨᱮ ᱠᱷᱮᱛᱨᱮ ᱨᱮ ᱚᱠᱟ ᱞᱮᱠᱟ ᱠᱟᱛᱮᱫ ᱠᱚ ᱫᱩᱲᱩᱵ ᱛᱤᱸᱜᱩᱣᱟᱜᱼᱟ ᱱᱚᱣᱟ ᱨᱮᱱᱟᱜ? ᱯᱚᱨᱮ ᱫᱚ ᱤᱧᱟᱹᱜ ᱡᱚᱛᱚ ᱴᱩᱠᱩ ᱵᱤᱪᱟᱹᱨ ᱟᱪᱟᱨ ᱥᱮ ᱩᱭᱦᱟᱹᱨ ᱵᱷᱟᱵᱽᱱᱟ, ᱤᱧᱟᱹᱜ ᱫᱚ ᱱᱚᱣᱟ ᱫᱚ ᱡᱤᱨᱳ ᱜᱮᱛᱤᱧᱟ᱾ ᱤᱧ ᱟᱨ ᱱᱚᱣᱟ ᱨᱤᱞᱟᱹᱢᱟᱞᱟ ᱥᱚᱢᱟᱡᱽ ᱵᱟᱹᱲᱤᱡᱚᱜ ᱢᱟ ᱥᱮ ᱵᱟᱹᱲᱤᱡ ᱥᱮᱫ ᱫᱩᱨᱭᱟᱹᱣ ᱤᱫᱤ ᱢᱟ, ᱫᱚᱨᱠᱟᱨ ᱦᱩᱭᱩᱜ ᱠᱷᱟᱱ ᱚᱱᱟ ᱡᱩᱫᱤ ᱵᱟᱹᱧ ᱠᱟᱹᱢᱤ ᱫᱟᱲᱮᱭᱟᱜᱼᱟ, ᱛᱟᱦᱚᱞᱮ ᱮᱸᱰᱮ ᱠᱷᱚᱱ ᱚᱱᱟ ᱴᱷᱤᱠ ᱵᱟᱹᱲᱤᱡᱚᱜ ᱢᱟ ᱥᱮ ᱥᱚᱢᱟᱡᱽ ᱠᱚᱞᱥᱟ ᱢᱟᱜᱟᱞᱚᱜ ᱢᱟ, ᱱᱚᱣᱟ ᱫᱚ ᱤᱧ ᱫᱚ ᱛᱤᱥ ᱦᱚᱸ ᱵᱟᱹᱧ ᱠᱷᱚᱡᱚᱜᱼᱟ᱾ ᱟᱫᱚ ᱚᱱᱟ ᱫᱚ ᱚᱛᱚᱭᱮᱵ ᱤᱧᱟᱹᱜ ᱩᱭᱦᱟᱹᱨ ᱫᱚ ᱵᱤᱪᱟᱹᱨ ᱫᱚ ᱚᱠᱟᱨᱮ? ᱤᱧᱟᱹᱜ ᱢᱟ ᱪᱮᱫ ᱦᱚᱸ ᱵᱟᱹᱱᱩᱜᱼᱟ᱾ ᱟᱞᱮ ᱢᱟ ᱱᱚᱝᱠᱟ ᱢᱟ ᱵᱟᱞᱮ ᱪᱤᱱᱛᱟᱹ ᱟᱠᱟᱫᱟ ᱟᱨ ᱵᱟᱞᱮ ᱪᱤᱱᱛᱟᱹᱭᱟ᱾ ᱪᱮᱫᱟᱜ ᱵᱟᱞᱮ ᱪᱤᱱᱛᱟᱹᱭᱟ? ᱱᱤᱭᱟᱹ ᱦᱚᱛᱮᱡ ᱛᱮᱜᱮ ᱡᱮ ᱟᱵᱚ ᱫᱚ ᱟᱵᱚᱣᱟᱜ ᱡᱟᱦᱟᱸ ᱥᱚᱢᱟᱡᱽ ᱯᱚᱨᱤᱠᱟᱴᱷᱟᱢᱳ ᱢᱮᱱᱟᱜᱼᱟ, ᱱᱚᱣᱟ ᱡᱟᱦᱟᱸ ᱥᱳᱥᱟᱞ ᱥᱤᱥᱴᱮᱢ ᱢᱮᱱᱟᱜᱼᱟ, ᱱᱚᱣᱟ ᱥᱳᱥᱟᱞ ᱥᱤᱥᱴᱮᱢ ᱫᱚ ᱟᱹᱰᱤ ᱨᱤᱞᱟᱹᱢᱟᱞᱟ ᱜᱮᱭᱟ ᱮᱵᱚᱝ ᱟᱹᱰᱤ ᱚᱱᱩᱱᱱᱚᱛᱚ, ᱢᱟᱱᱮ ᱱᱩᱱᱟᱹᱜ ᱵᱤᱜᱽᱜᱟᱱ ᱵᱷᱤᱛᱛᱤᱠ ᱢᱤᱫᱴᱟᱝ ᱥᱚᱢᱟᱡᱽ ᱠᱟᱱ ᱛᱟᱵᱚᱱᱟ᱾ ᱡᱩᱫᱤ ᱟᱵᱚ ᱦᱩᱵᱩᱦᱩ ᱱᱚᱣᱟ ᱵᱚᱱ ᱯᱷᱚᱞᱳ ᱠᱚᱣᱟ ᱥᱚᱢᱟᱡᱽ ᱨᱮᱱᱟᱜ, ᱛᱟᱦᱚᱞᱮ ᱠᱷᱟᱱ ᱟᱹᱰᱤ ᱢᱟᱨᱟᱝ ᱢᱤᱫᱴᱟᱝ ᱵᱤᱜᱽᱜᱟᱱ ᱨᱮᱱᱟᱜ ᱡᱩᱠᱛᱤ ᱛᱮᱦᱮᱧ ᱚᱸᱰᱮ ᱠᱟᱹᱢᱤᱭᱟᱭ᱾ ᱡᱮᱢᱚᱱ ᱢᱤᱫᱴᱮᱡ ᱠᱟᱛᱷᱟᱧ ᱞᱟᱹᱭ ᱞᱮᱜᱮ, ᱱᱚᱣᱟ ᱵᱟᱯᱞᱟ ᱯᱨᱚᱥᱚᱝᱜᱚ ᱜᱮ ᱧᱮᱞ ᱛᱟᱞᱟᱝ ᱢᱮ᱾ ᱟᱵᱚ ᱫᱚ ᱡᱮ ᱦᱤᱞᱳᱜ ᱵᱚᱱ ᱵᱟᱯᱞᱟᱜᱼᱟ, ᱮᱱ ᱦᱤᱞᱳᱜ ᱟᱵᱚ ᱫᱚᱵᱚᱱ ᱜᱮᱡ ᱜᱩᱨᱤᱡᱟ, ᱜᱩᱨᱤᱡᱟᱠᱚ ᱚᱱᱟ ᱠᱚᱨᱮ ᱜᱚᱴᱟ ᱜᱮ, ᱟᱨ ᱦᱟᱺᱰᱤ ᱠᱚ ᱫᱚᱦᱚᱭᱟ, ᱟᱨ ᱥᱟᱥᱟᱝ ᱛᱮ ᱞᱩᱜᱽᱲᱤ ᱵᱚᱱ ᱜᱟᱵᱟᱣᱟ᱾ ᱡᱩᱫᱤ ᱠᱚᱲᱟ ᱚᱲᱟᱜ ᱨᱮ ᱵᱟᱯᱞᱟ ᱠᱟᱱᱟ, ᱛᱟᱦᱞᱮ ᱡᱟᱦᱟᱸ ᱠᱩᱲᱤ ᱦᱟᱸᱜ ᱡᱟᱦᱟᱸ ᱥᱟᱥᱟᱝ ᱥᱤᱸᱫᱩᱨ ᱛᱮ ᱵᱟᱸᱫᱮ ᱠᱟᱛᱮ ᱥᱤᱸᱫᱽᱨᱟᱹ ᱫᱟᱱ ᱦᱩᱭᱩᱜᱼᱟ, ᱚᱱᱟ ᱪᱷᱟᱢᱰᱟ ᱞᱟᱛᱟᱨ ᱨᱮᱜᱮ ᱠᱚ ᱜᱟᱵᱟᱣᱟ ᱟᱨ ᱚᱸᱰᱮ ᱜᱮᱠᱚ ᱛᱟᱥᱮᱭᱟ᱾ ᱟᱫᱚ ᱦᱚᱸᱜᱼᱚᱭ ᱡᱮ ᱜᱩᱨᱤᱡ, ᱦᱟᱺᱰᱤ ᱟᱨ ᱥᱟᱥᱟᱝ, ᱱᱚᱣᱟ ᱯᱮᱭᱟ ᱵᱮᱣᱦᱟᱨᱚᱜᱼᱟ ᱢᱤᱫᱴᱟᱝ ᱠᱟᱨᱚᱱ ᱛᱮᱜᱮ᱾ ᱱᱚᱣᱟ ᱫᱚᱵᱚᱱ ᱵᱮᱣᱦᱟᱨᱟ ᱱᱚᱣᱟ ᱦᱚᱛᱮᱡ ᱛᱮ, ᱢᱚᱱᱮ ᱠᱟᱜ ᱢᱮ ᱤᱧ ᱫᱩᱨᱜᱟᱹᱯᱩᱨ ᱠᱷᱚᱱ ᱤᱧ ᱥᱮᱱ ᱟᱠᱟᱱᱟ ᱡᱟᱦᱟᱸ ᱜᱮ ᱦᱚᱭᱛᱳ ᱯᱩᱨᱩᱞᱤᱭᱟᱹ ᱛᱮ᱾ ᱤᱧᱟᱹᱜ ᱦᱚᱲᱢᱚ ᱨᱮ ᱪᱮᱫ ᱡᱟᱨᱢᱥ ᱢᱮᱱᱟᱜᱼᱟ, ᱤᱧᱟᱹᱜ ᱱᱚᱣᱟ ᱡᱟᱢᱟ ᱯᱮᱱᱴ ᱨᱮ ᱪᱮᱫ ᱡᱟᱨᱢᱥ ᱢᱮᱱᱟᱜᱼᱟ, ᱱᱚᱣᱟ ᱫᱚ ᱤᱧ ᱫᱚ ᱵᱟᱹᱧ ᱧᱮᱞ ᱧᱟᱢ ᱮᱫᱟ᱾ ᱢᱮᱱᱠᱷᱟᱱ ᱚᱱᱟ ᱚᱲᱟᱜ ᱤᱧ ᱵᱚᱞᱚ ᱞᱮᱱᱠᱷᱟᱱ, ᱡᱟᱦᱟᱸ ᱚᱲᱟᱜ ᱨᱮ ᱵᱟᱯᱞᱟ ᱦᱩᱭᱩᱜ ᱠᱟᱱᱟ, ᱚᱸᱰᱮ ᱢᱤᱫᱴᱟᱝ ᱥᱟᱥᱟᱝ ᱜᱮ ᱥᱚᱣᱟ, ᱢᱤᱫᱴᱟᱝ ᱜᱩᱨᱤᱡ ᱜᱩᱨᱤᱡ ᱵᱷᱟᱵᱽ ᱥᱚᱣᱟ, ᱢᱤᱫᱴᱟᱝ ᱦᱟᱺᱰᱤ ᱜᱮ ᱥᱚᱣᱟ᱾ ᱛᱟᱨ ᱢᱟᱱᱮ ᱫᱚ ᱱᱚᱣᱟ ᱡᱮ ᱱᱩᱠᱩ ᱡᱟᱦᱟᱸᱭ ᱡᱟᱨᱢᱥ ᱠᱚᱠᱚ ᱢᱮᱱᱟᱜ ᱠᱚᱣᱟ, ᱱᱚᱣᱟ ᱫᱚ ᱚᱣᱟᱱ ᱴᱟᱭᱤᱯ ᱚᱯᱷ ᱥᱮᱱᱤᱴᱟᱭᱡᱟᱨ, ᱡᱮ ᱤᱧᱟᱹᱜ ᱦᱚᱲᱢᱚ ᱨᱮᱱ ᱡᱟᱢᱥ ᱫᱚ ᱟᱫᱚ ᱚᱱᱟ ᱚᱲᱟᱜ ᱤᱧ ᱵᱚᱞᱚ ᱞᱮᱱ ᱥᱮ ᱚᱱᱟ ᱵᱟᱠᱷᱳᱞ ᱤᱧ ᱵᱚᱞᱚ ᱞᱮᱱᱠᱷᱟᱱ ᱜᱮ ᱡᱚᱛᱚ ᱡᱟᱢᱥ ᱠᱚ ᱪᱟᱵᱟᱜ ᱛᱤᱧᱟᱹ᱾ ᱱᱚᱣᱟ ᱟᱵᱚ ᱛᱮᱦᱮᱧ ᱵᱟᱵᱚᱱ ᱪᱤᱱᱛᱟᱹ ᱫᱟᱲᱮᱭᱟᱜ ᱠᱟᱱᱟ, ᱵᱟᱵᱚᱱ ᱪᱤᱱᱛᱟᱹᱭᱮᱫᱟ᱾ ᱩᱞᱴᱟᱹ ᱥᱮᱱ ᱟᱨᱦᱚᱸ ᱧᱮᱞ ᱢᱮ, ᱱᱚᱣᱟ ᱥᱚᱢᱟᱡᱽ ᱨᱮᱱᱟᱜ ᱚᱵᱚᱱᱚᱛᱤ ᱪᱮᱫ ᱞᱮᱠᱟ ᱠᱟᱛᱮ ᱦᱩᱭᱩᱜ ᱠᱟᱱᱟ, ᱚᱵᱚᱠᱠᱷᱚᱭ ᱡᱟᱦᱟᱸ ᱠᱚ ᱢᱮᱛᱟᱜ ᱠᱟᱱᱟ᱾ ᱟᱵᱚ ᱪᱮᱫᱟᱜ ᱥᱟᱥᱟᱝ ᱫᱷᱩᱛᱤ ᱛᱮᱜᱮ ᱫᱷᱩᱛᱤ ᱠᱟᱛᱮ, ᱢᱟᱱᱮ, ᱵᱟᱹᱦᱩ ᱠᱩᱲᱤ ᱜᱤᱫᱽᱨᱟᱹ ᱵᱚᱱ ᱥᱤᱸᱫᱩᱨᱮᱭᱟ? ᱟᱨ ᱠᱩᱲᱤ ᱜᱤᱫᱽᱨᱟᱹ ᱦᱚᱸ ᱪᱮᱫᱟᱜ ᱥᱟᱥᱟᱝ ᱥᱟᱹᱲᱤ ᱛᱮ ᱵᱟᱸᱫᱮ ᱠᱟᱛᱮ ᱜᱮ ᱥᱤᱸᱫᱽᱨᱟᱹ ᱫᱟᱱ ᱫᱚ ᱦᱩᱭᱩᱜᱼᱟ? ᱱᱚᱣᱟ ᱨᱮᱱᱟᱜ ᱢᱤᱫᱴᱮᱱ ᱜᱮ ᱠᱟᱨᱚᱱ, ᱠᱟᱨᱚᱱ ᱫᱚ ᱦᱩᱭᱩᱜ ᱠᱟᱱᱟ ᱩᱱᱤᱭᱟᱜ ᱦᱚᱲᱢᱚ ᱨᱮ ᱪᱮᱫ ᱡᱟᱢᱥ ᱢᱮᱱᱟᱜᱼᱟ ᱵᱟᱹᱱᱩᱜᱼᱟ ᱚᱠᱚᱭ ᱦᱚᱸ ᱵᱟᱠᱚ ᱵᱟᱲᱟᱭᱟ᱾ ᱢᱮᱱᱠᱷᱟᱱ ᱥᱟᱥᱟᱝ ᱫᱚ, ᱱᱚᱣᱟ ᱫᱚ ᱥᱮᱱᱤᱴᱟᱭᱡᱟᱨ ᱞᱮᱠᱟᱭ ᱠᱟᱹᱢᱤᱭᱟ᱾ ᱟᱵᱚ ᱧᱮᱞ ᱠᱚᱢ, ᱥᱤᱢ ᱠᱚᱠᱚ ᱛᱩᱯᱩᱫ ᱠᱚ ᱥᱚᱢᱚᱭ ᱡᱩᱫᱤ ᱠᱚ ᱵᱟᱡᱟᱣ ᱮᱢᱟᱱᱚᱜᱼᱟ, ᱛᱟᱦᱚᱞᱮ ᱥᱟᱥᱟᱝ ᱠᱚ ᱞᱟᱜᱟᱣ ᱠᱚᱣᱟ᱾ ᱡᱟᱦᱟᱸᱭ ᱦᱚᱲ ᱡᱩᱫᱤ ᱡᱟᱦᱟᱸ ᱴᱷᱮᱡ ᱮᱢ ᱜᱮᱫ ᱮᱱᱟ, ᱛᱚᱦᱚᱫ ᱦᱟᱲᱟᱜ ᱮᱱᱟ, ᱚᱸᱰᱮ ᱥᱟᱥᱟᱝ ᱠᱚ ᱞᱟᱜᱟᱣᱟ᱾ ᱢᱟᱱᱮ ᱥᱟᱥᱟᱝ ᱫᱚ ᱦᱩᱭᱩᱜ ᱠᱟᱱᱟ ᱡᱤᱵᱟᱱᱩ ᱢᱩᱠᱛᱚ ᱜᱚᱜ ᱠᱟᱜᱼᱟᱭ᱾ ᱟᱫᱚ ᱚᱱᱟ ᱡᱤᱵᱟᱱᱩ ᱢᱩᱠᱛᱚ ᱦᱚᱛᱮᱡ ᱛᱮᱜᱮ ᱥᱟᱥᱟᱝ ᱥᱟᱹᱲᱤ ᱟᱨ ᱥᱟᱥᱟᱝ ᱫᱷᱩᱛᱤ ᱫᱚᱠᱚ ᱵᱟᱸᱫᱮᱭᱟ᱾ ᱢᱮᱱᱠᱷᱟᱱ ᱛᱤᱦᱤᱧ ᱜᱟᱯᱟ ᱱᱚᱝᱠᱟ ᱠᱚ ᱪᱚᱞ ᱮᱫᱟ, ᱱᱚᱣᱟ ᱫᱩᱨᱵᱷᱟᱜᱽᱜᱚ ᱟᱵᱚ ᱥᱚᱢᱟᱡᱽ ᱨᱮ, ᱡᱮ ᱢᱤᱫᱴᱟᱝ ᱠᱩᱲᱤ ᱜᱤᱫᱽᱨᱟᱹ ᱛᱤᱦᱤᱧ ᱠᱚ ᱥᱤᱸᱫᱩᱨ ᱟᱫᱮᱭᱟ ᱥᱟᱥᱟᱝ ᱥᱟᱹᱲᱤ ᱛᱮ, ᱟᱨ ᱥᱟᱥᱟᱝ ᱥᱟᱹᱲᱤ ᱛᱮ ᱥᱤᱸᱫᱩᱨ ᱯᱚᱨᱮ ᱡᱚᱠᱷᱚᱱ ᱱᱚᱰᱮ ᱦᱤᱡᱩᱜ ᱠᱟᱱᱟ ᱡᱟᱶᱟᱭ ᱚᱲᱟᱜ, ᱟᱫᱚ ᱮᱸᱜᱟ ᱟᱯᱟ ᱦᱳᱠ ᱵᱟ ᱯᱮᱲᱟ ᱯᱟᱨᱤᱡᱚᱱ ᱦᱳᱠ ᱵᱟ ᱟᱡ ᱦᱚᱸᱭ ᱢᱮᱱᱫᱟ, ᱥᱮ ᱠᱚᱲᱟ ᱜᱤᱫᱽᱨᱟᱹ ᱢᱮᱱᱫᱟ ᱡᱮ ᱵᱟᱝ, ᱵᱮᱱᱟᱨᱚᱥᱤ ᱥᱟᱹᱲᱤ ᱛᱮ ᱵᱟᱸᱫᱮ ᱠᱟᱛᱮᱧ ᱤᱫᱤᱭᱮᱭᱟ᱾ ᱛᱟᱨ ᱢᱟᱱᱮ ᱵᱮᱱᱟᱨᱚᱥᱤ ᱥᱟᱹᱲᱤ ᱨᱮ ᱪᱮᱫ ᱡᱟᱢᱥ ᱢᱮᱱᱟᱜ ᱠᱚᱣᱟ ᱵᱟᱹᱱᱩᱜ ᱠᱚᱣᱟ, ᱱᱚᱣᱟ ᱫᱚ ᱠᱤᱱᱛᱩ ᱚᱠᱚᱭ ᱦᱚᱸ ᱵᱟᱠᱚ ᱵᱟᱲᱟᱭᱟ᱾ ᱢᱮᱱᱠᱷᱟᱱ ᱡᱟᱦᱟᱸ ᱥᱟᱥᱟᱝ ᱥᱟᱹᱲᱤ ᱱᱚᱰᱮ ᱜᱟᱵᱟᱣ ᱠᱟᱛᱮ ᱠᱚ ᱤᱫᱤ ᱠᱟᱫᱟ, ᱚᱱᱟ ᱥᱟᱥᱟᱝ ᱥᱟᱹᱲᱤ ᱫᱚ ᱡᱟᱢᱥ ᱢᱩᱠᱛᱚ ᱢᱤᱫᱴᱟᱝ ᱥᱟᱥᱟᱝ ᱥᱟᱹᱲᱤ ᱠᱟᱱᱟ᱾ ᱟᱪᱪᱷᱟ, ᱱᱚᱰᱮ ᱦᱮᱡ ᱠᱟᱛᱮ ᱦᱚᱸ ᱚᱱᱮᱠ ᱠᱚᱲᱟ ᱜᱤᱫᱽᱨᱟᱹ ᱠᱚ ᱛᱤᱦᱤᱧ ᱜᱟᱯᱟ ᱫᱚ ᱟᱵᱟᱨ ᱠᱚ ᱯᱟᱞᱟᱴᱚᱜ ᱠᱟᱱᱟ, ᱡᱮ 5 ᱫᱤᱱ ᱥᱮ 2 ᱫᱤᱱ ᱥᱮ 3 ᱫᱤᱱ ᱥᱮ 1 ᱫᱤᱱᱮᱢ ᱛᱟᱦᱮᱱᱟ ᱥᱟᱥᱟᱝ ᱞᱩᱜᱽᱲᱤ ᱛᱮ ᱰᱮᱸᱜᱟ, ᱛᱟᱨ ᱢᱟᱱᱮ ᱫᱚ ᱦᱩᱭᱩᱜ ᱠᱟᱱᱟ ᱦᱚᱲᱢᱚ ᱨᱮ ᱠᱳᱱᱳ ᱨᱚᱠᱚᱢ ᱠᱳᱱᱳ ᱡᱟᱢᱥ ᱵᱟᱠᱚ ᱛᱟᱦᱮᱱᱟ᱾ ᱢᱮᱱᱠᱷᱟᱱ ᱱᱩᱠᱩ ᱡᱟᱦᱟᱸᱭ ᱠᱚ ᱵᱟᱯᱞᱟ ᱠᱮᱫ ᱠᱚᱣᱟ, ᱱᱩᱠᱩ ᱠᱚ ᱪᱤᱠᱟ ᱠᱮᱫ ᱠᱚᱣᱟ ᱤᱧ ᱫᱚ ᱵᱟᱹᱧ ᱵᱟᱲᱟᱭᱟ᱾ ᱟᱨ ᱪᱮᱫ ᱥᱤᱥᱴᱮᱢ ᱛᱮᱠᱚ ᱵᱟᱯᱞᱟ ᱟᱠᱟᱫ ᱠᱚᱣᱟ ᱱᱚᱣᱟ ᱢᱟ ᱵᱟᱝ ᱜᱤᱧ ᱵᱟᱲᱟᱭ᱾ ᱥᱟᱥᱟᱝ ᱥᱟᱹᱲᱤ ᱟᱫᱚ ᱠᱚ ᱵᱟᱸᱫᱮ ᱦᱚᱪᱚ ᱟᱠᱟᱫ ᱠᱚᱣᱟ ᱱᱚᱣᱟ ᱦᱚᱸ ᱥᱮ ᱵᱟᱝ, ᱱᱚᱣᱟ ᱦᱚᱸ ᱵᱟᱹᱧ ᱵᱟᱲᱟᱭᱟ᱾ ᱩᱯᱟᱹᱥᱤᱭᱟᱹ ᱠᱚ ᱥᱮ ᱢᱟᱹᱡᱷᱤ ᱱᱟᱭᱠᱮ ᱠᱚ ᱱᱩᱠᱩ ᱥᱩᱱᱩᱢ ᱥᱟᱥᱟᱝ ᱠᱚ ᱚᱡᱚᱜ ᱟᱠᱟᱫᱟ ᱥᱮ, ᱱᱚᱣᱟ ᱦᱚᱸ ᱵᱟᱹᱧ ᱵᱟᱲᱟᱭᱟ᱾ ᱟᱫᱚ ᱦᱚᱸᱜᱼᱚᱭ ᱡᱮ ᱵᱟᱹᱧ ᱵᱟᱲᱟᱭᱟ ᱟᱹᱰᱤ ᱠᱤᱪᱷᱩ, ᱟᱨ ᱵᱟᱝ ᱵᱟᱲᱟᱭ ᱠᱷᱟᱹᱛᱤᱨ ᱦᱚᱸ ᱤᱧ ᱞᱟᱹᱞᱟᱹᱭ ᱠᱟᱹᱱᱟᱹᱧ᱾ ᱤᱧ ᱫᱚ ᱡᱟᱦᱟᱸ ᱠᱚ ᱠᱟᱱᱟ, ᱡᱟᱦᱟᱸ ᱠᱚ ᱧᱮᱞ ᱟᱹᱜᱩ ᱟᱠᱟᱫ ᱯᱚᱨᱚᱢᱯᱚᱨᱟᱭ, ᱱᱚᱣᱟ ᱠᱟᱛᱷᱟ ᱠᱚᱜᱮᱧ ᱞᱟᱹᱭᱟ ᱡᱮ ᱱᱚᱝᱠᱟᱱᱟᱜ ᱠᱟᱹᱢᱤ ᱫᱚ ᱢᱟᱱᱮ ᱚᱱᱩᱪᱤᱛ ᱢᱟ ᱠᱟᱱ ᱜᱮ, ᱱᱚᱣᱟ ᱠᱚ ᱠᱷᱚᱱ ᱟᱨᱦᱚᱸ ᱵᱚᱨᱚᱝ ᱡᱟᱦᱟᱸᱭ ᱠᱚᱠᱚ ᱠᱟᱹᱢᱤᱭᱮᱫᱟ, ᱱᱚᱣᱟ ᱵᱟᱫᱷᱟ ᱮᱢᱚᱜ ᱫᱚᱨᱠᱟᱨ ᱢᱮᱱᱟᱜ ᱟᱠᱟᱫᱟ, ᱤᱧ ᱱᱚᱣᱟᱧ ᱢᱚᱱᱮᱭᱟ᱾ ᱮᱠᱟᱞ, ᱮᱠᱟᱞ, ᱮᱠᱟᱞ ᱜᱚᱢᱠᱮ, ᱟᱹᱰᱤ ᱫᱟᱢᱟᱱ ᱠᱟᱛᱷᱟ ᱠᱚ᱾ ᱟᱨ ᱟᱵᱚ ᱵᱚᱱ ᱧᱮᱞ ᱟᱹᱜᱩ ᱟᱠᱟᱫᱟ, ᱥᱟᱱᱟᱢ ᱦᱚᱲ ᱜᱮ ᱠᱚᱢ ᱵᱮᱥᱤ ᱵᱚᱱ ᱵᱟᱲᱟᱭᱟ ᱡᱮ ᱱᱚᱝᱠᱟ ᱢᱟ ᱦᱟᱸᱜ ᱵᱟᱝ ᱦᱩᱭᱩᱜ, ᱵᱚᱭᱦᱟ ᱵᱚᱭᱦᱟᱣᱟᱜ ᱵᱟᱯᱞᱟ ᱦᱚᱸ ᱢᱤᱫ ᱪᱷᱟᱢᱰᱟ ᱢᱤᱫ ᱢᱟᱰᱣᱟ ᱨᱮ ᱵᱟᱝ ᱦᱩᱭᱩᱜᱼᱟ᱾ ᱟᱨ ᱱᱚᱜᱼᱚ ᱱᱚᱝᱠᱟ ᱟᱵᱚᱨᱮᱱ ᱥᱟᱶᱛᱟ ᱥᱩᱥᱟᱹᱨᱤᱭᱟᱹ ᱠᱚᱜᱮ, ᱡᱟᱦᱟᱸᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱧᱩᱢᱩᱜ ᱠᱟᱱᱟ, ᱟᱨ ᱚᱱᱟ ᱯᱚᱥᱪᱤᱢ ᱢᱮᱫᱽᱱᱤᱯᱩᱨ ᱨᱮᱱ ᱡᱮᱞᱟ ᱯᱟᱨᱜᱟᱱᱟ ᱜᱮ ᱱᱚᱜᱼᱚ ᱱᱚᱝᱠᱟᱱᱟᱜ ᱠᱟᱹᱢᱤ ᱠᱟᱹᱢᱤ ᱦᱚᱪᱚ ᱠᱮᱫᱟ᱾ ᱟᱫᱚ ᱢᱟ ᱩᱭᱦᱟᱹᱨ ᱵᱷᱟᱵᱽᱱᱟᱭ ᱛᱟᱵᱚᱱ ᱯᱮ ᱟᱨ ᱵᱤᱪᱟᱹᱨ ᱛᱟᱵᱚᱱ ᱯᱮ, ᱟᱨ ᱡᱟᱦᱟᱸ ᱠᱚᱨᱮ ᱵᱟᱹᱲᱤᱡ ᱦᱩᱭᱩᱜ ᱠᱟᱱᱟ, ᱱᱚᱣᱟ ᱠᱚᱫᱚ ᱯᱨᱚᱛᱤᱵᱟᱫ ᱛᱟᱵᱚᱱ ᱯᱮ᱾ ᱟᱹᱰᱤ ᱟᱹᱰᱤ ᱥᱟᱨᱦᱟᱣ ᱜᱚᱢᱠᱮ, ᱟᱨ ᱢᱟᱱᱚᱛ ᱡᱚᱦᱟᱨ ᱢᱩᱪᱟᱹᱫ ᱨᱤᱧ ᱵᱟᱲᱟᱭ ᱦᱚᱪᱚᱭᱮᱫ ᱢᱮᱭᱟ᱾ ᱢᱟ ᱮᱱᱠᱷᱟᱱ ᱛᱤᱦᱤᱧ ᱞᱮᱠᱟ ᱫᱚ ᱱᱚᱣᱟ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱡᱚᱦᱟᱨ ᱜᱮ᱾